ᱥᱮᱴᱮᱨ ᱟᱠᱟᱱᱟ ᱱᱚᱰᱮ ᱫᱷᱟᱱᱵᱟᱫᱽ ᱡᱮᱞᱟ ᱨᱮᱱᱟᱜ ᱠᱟᱹᱞᱤᱭᱟᱥᱳᱨ ᱯᱨᱚᱠᱷᱚᱸᱰ᱾ ᱟᱨ ᱱᱚᱰᱮ ᱟᱹᱰᱤ ᱟᱭᱢᱟ ᱱᱚᱰᱮ ᱯᱟᱹᱴᱷᱩᱣᱟᱹ ᱞᱤᱧ ᱧᱮᱞᱮᱫ ᱠᱚᱣᱟ, ᱡᱟᱦᱟᱸ ᱫᱚ ᱟᱥᱮᱠᱟ ᱯᱟᱦᱴᱟ ᱠᱤᱱ ᱥᱟᱵ ᱤᱭᱟᱹ ᱟᱠᱟᱫ ᱠᱤᱱ, ᱥᱟᱯᱲᱟᱣ ᱟᱠᱟᱫ ᱠᱤᱱ᱾ ᱟᱨ ᱛᱤᱦᱤᱧ ᱱᱩᱠᱩᱣᱟᱜ ᱵᱤᱱᱤᱰ ᱦᱩᱭᱩᱜ ᱠᱟᱱᱟ᱾ ᱟᱫᱚ ᱱᱩᱠᱩᱣᱟᱜ ᱩᱯᱨᱩᱢ ᱵᱚᱱ ᱦᱟᱛᱟᱣᱟ᱾ ᱟᱵᱚ ᱵᱚᱱ ᱧᱮᱞ ᱫᱟᱲᱮᱭᱟᱜᱼᱟ, ᱥᱟᱭᱮᱫ ᱯᱩᱨᱟᱹ ᱫᱷᱟᱱᱵᱟᱫᱽ ᱡᱮᱞᱟ ᱨᱮᱱ ᱜᱮ ᱦᱮᱡ ᱟᱠᱟᱱ ᱛᱟᱵᱚᱱᱟ ᱠᱚ᱾ ᱟᱨ ᱟᱵᱚ ᱱᱤᱛᱚᱜ ᱧᱮᱞᱚᱜ ᱠᱟᱱᱟ, ᱡᱟᱦᱟᱸ ᱟᱵᱚ ᱟᱭᱳ ᱟᱲᱟᱝ ᱠᱟᱱᱟ, ᱟᱨ ᱡᱟᱦᱟᱸ ᱟᱵᱚᱣᱟᱜ ᱡᱮᱥᱮ ᱦᱤᱱᱫᱩ ᱫᱚᱠᱚ ᱯᱟᱲᱦᱟᱜ ᱛᱟᱦᱮᱱᱟ ᱜᱤᱛᱟ, ᱢᱩᱥᱞᱟᱹ ᱫᱚᱠᱚ ᱯᱟᱲᱦᱟᱜ ᱛᱟᱦᱮᱱᱟ ᱠᱳᱨᱟᱱ, ᱚᱱᱠᱟ ᱜᱮ ᱟᱵᱚᱣᱟᱜ ᱦᱮᱱᱟᱜ ᱛᱟᱵᱚᱱᱟ, ᱢᱮᱱᱠᱷᱟᱱ ᱞᱤᱠᱷᱤᱛ ᱵᱟᱹᱱᱩᱜ ᱛᱟᱵᱚᱱᱟ᱾ ᱚᱱᱟ ᱞᱟᱹᱜᱤᱫ ᱚᱱᱟ ᱠᱚ ᱟᱵᱚᱣᱟᱜ ᱥᱚᱢᱟᱡᱽ ᱨᱮᱱᱟᱜ ᱟᱹᱨᱤᱪᱟᱹᱞᱤ ᱵᱟᱲᱟᱭ ᱞᱟᱹᱜᱤᱫ ᱚᱞ ᱪᱤᱠᱤ ᱫᱚ ᱟᱹᱰᱤ ᱡᱟᱹᱨᱩᱨᱤ ᱠᱟᱱ ᱜᱮᱭᱟ᱾ ᱟᱨ ᱚᱱᱟ ᱱᱤᱛᱚᱜ ᱧᱮᱞᱚᱜ ᱠᱟᱱ ᱛᱟᱵᱚᱱᱟ, ᱠᱟᱹᱞᱤᱭᱟᱥᱳᱨ ᱨᱮᱱ ᱡᱟᱦᱟᱸᱭ ᱢᱟᱦᱟᱥᱚᱭ ᱠᱟᱱᱟ ᱠᱚ, ᱩᱱᱠᱩ ᱠᱚ ᱟᱹᱰᱤ ᱟᱹᱰᱤ ᱞᱤᱧ ᱥᱟᱨᱦᱟᱣ ᱠᱚᱣᱟ ᱡᱮ ᱛᱤᱦᱤᱧ ᱱᱤᱱᱟᱹᱜ 5-6ᱴᱤ ᱠᱷᱚᱱ ᱱᱤᱛᱚᱜ 200 ᱠᱷᱚᱱ 500 ᱜᱤᱫᱽᱨᱟᱹ ᱠᱚ ᱧᱮᱞᱚᱜ ᱠᱟᱱ ᱛᱟᱵᱮᱱᱟ ᱟᱨ ᱱᱤᱛᱚᱜ ᱵᱤᱱᱤᱰ ᱠᱚ ᱚᱞᱮᱫ ᱛᱟᱵᱮᱱᱟ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱟᱫᱚ ᱱᱩᱠᱩ ᱩᱯᱨᱩᱢ ᱵᱚᱱ ᱦᱟᱛᱟᱣᱟ, ᱚᱠᱟ ᱠᱷᱚᱱ ᱠᱚ ᱦᱮᱡ ᱠᱟᱱᱟ᱾ ᱜᱚᱢᱠᱮ, ᱟᱵᱮᱱᱟᱜ ᱞᱟᱹᱭ ᱵᱮᱱ ᱩᱯᱨᱩᱢ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱦᱟᱫᱮᱵ ᱢᱩᱨᱢᱩ᱾ ᱟᱹᱞᱤᱧ ᱫᱚ ᱥᱤᱛᱟᱹᱰᱟᱸᱜᱟ ᱞᱮᱫᱟᱦᱟᱨᱤᱭᱟᱹ ᱜᱨᱟᱢ ᱠᱷᱚᱱ ᱞᱤᱧ ᱦᱮᱡ ᱠᱟᱱᱟ᱾ ᱟᱨ ᱟᱹᱞᱤᱧ ᱫᱚ ᱞᱳᱣᱟᱨ ᱨᱮᱱᱟᱜ ᱮᱠᱡᱟᱢ ᱞᱤᱧ ᱮᱢ ᱮᱫᱟ᱾ ᱟᱨ ᱵᱤᱱᱤᱰ ᱮᱢ ᱠᱟᱛᱮ ᱟᱹᱰᱤ ᱱᱟᱯᱟᱭ ᱞᱤᱧ ᱵᱩᱡᱷᱟᱹᱣ ᱮᱫᱟ ᱡᱮ ᱦᱮᱸ, ᱟᱹᱞᱤᱧ ᱢᱚᱛᱞᱚᱵ ᱚᱞ ᱪᱤᱠᱤ ᱞᱤᱧ ᱯᱟᱲᱦᱟᱜ ᱠᱟᱱᱟ᱾ ᱟᱨ ᱥᱟᱱᱟᱢ ᱦᱚᱲ ᱱᱚᱣᱟ ᱜᱮ ᱤᱭᱟᱹ ᱞᱤᱧ ᱮᱢ, ᱢᱚᱛᱞᱚᱵ ᱟᱫᱮᱥ ᱞᱤᱧ, ᱢᱚᱛᱞᱚᱵ ᱤᱭᱟᱹ ᱞᱤᱧ ᱮᱢᱟ ᱠᱚᱣᱟ, ᱥᱩᱪᱚᱱᱟ ᱞᱤᱧ ᱮᱢᱟ ᱠᱚᱣᱟ ᱡᱮ ᱥᱟᱱᱟᱢ ᱦᱚᱲ ᱚᱞ ᱪᱤᱠᱤ ᱥᱮᱬᱟᱭ ᱛᱟᱵᱚᱱ ᱯᱮ᱾ ᱱᱚᱣᱟ ᱫᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱟᱵᱚᱣᱟᱜ ᱡᱟᱱᱟᱢ ᱟᱲᱟᱝ ᱠᱟᱱᱟ, ᱛᱚ ᱥᱟᱱᱟᱢ ᱦᱚᱲ ᱥᱮᱬᱟ ᱫᱚᱨᱠᱟᱨ᱾ ᱟᱨ ᱟᱹᱞᱤᱧ ᱚᱞᱪᱤᱠᱤ ᱯᱟᱲᱦᱟᱣ ᱠᱟᱛᱮ ᱟᱹᱰᱤ ᱵᱮᱥ ᱞᱤᱧ ᱵᱩᱡᱷᱟᱹᱣ ᱮᱫᱟ ᱡᱮ ᱚᱞᱪᱤᱠᱤ ᱞᱤᱧ ᱯᱟᱲᱦᱟᱜ ᱠᱟᱱᱟ, ᱟᱨ ᱟᱹᱰᱤ ᱵᱮᱥ ᱞᱤᱧ ᱵᱩᱡᱷᱟᱹᱣ ᱮᱫᱟ᱾ ᱟᱨ ᱡᱟᱦᱟᱸᱭ ᱠᱚᱫᱚ ᱠᱚ ᱢᱮᱱᱟ ᱡᱮ ᱱᱚᱣᱟ ᱟᱹᱰᱤ ᱦᱟᱨᱰ ᱜᱮᱭᱟ, ᱢᱮᱱᱠᱷᱟᱱ ᱟᱹᱞᱤᱧ ᱫᱚ ᱚᱱᱠᱟ ᱫᱚ ᱦᱟᱨᱰ ᱫᱚ ᱵᱟᱹᱞᱤᱧ ᱵᱩᱡᱷᱟᱹᱣ ᱮᱫᱟ, ᱟᱹᱰᱤ ᱥᱚᱨᱚᱞ ᱜᱮᱞᱤᱧ ᱵᱩᱡᱽ ᱠᱮᱫᱟ᱾ ᱟᱨ ᱟᱹᱞᱤᱧ ᱫᱚ ᱵᱟᱥ᱾ ᱟᱭᱢᱟ ᱚᱱᱠᱟ ᱥᱚᱢᱟᱡᱽ ᱨᱮᱠᱚ ᱧᱮᱞᱚᱜ ᱠᱟᱱᱟ ᱡᱮ ᱚᱞᱪᱤᱠᱤ ᱵᱟᱠᱚ ᱠᱩᱥᱤᱭᱟᱜ ᱠᱟᱱᱟ ᱠᱚ, ᱢᱮᱱ ᱫᱚᱠᱚ ᱦᱤᱱᱫᱤ ᱤᱝᱞᱤᱥ ᱛᱮᱠᱚ ᱯᱟᱲᱦᱟᱣ ᱞᱮᱱᱠᱷᱟᱱ ᱰᱟᱠᱴᱚᱨ ᱞᱮ ᱵᱮᱱᱟᱜᱼᱟ, ᱤᱧᱡᱤᱱᱤᱭᱟᱨ ᱞᱮ ᱵᱮᱱᱟᱜᱼᱟ᱾ ᱢᱮᱱᱠᱷᱟᱱ ᱟᱵᱮᱱ ᱞᱤᱧ ᱠᱩᱞᱤ ᱵᱮᱱᱟ ᱜᱚᱢᱠᱮ, ᱟᱵᱮᱱ ᱞᱤᱧ ᱠᱩᱞᱤ ᱵᱮᱱᱟ, ᱟᱵᱮᱱ ᱪᱮᱫ ᱠᱩᱠᱢᱩ ᱧᱮᱞ ᱠᱟᱛᱮ ᱚᱞᱪᱤᱠᱤ ᱱᱤᱛᱚᱜ ᱵᱮᱱ ᱯᱟᱲᱦᱟᱜ ᱠᱟᱱᱟ? ᱪᱮᱫ ᱵᱷᱚᱨᱚᱥᱟ ᱦᱮᱱᱟᱜ ᱛᱟᱵᱮᱱᱟ? ᱯᱟᱲᱦᱟᱣ ᱞᱮᱱᱠᱷᱟᱱ ᱪᱮᱫ ᱟᱵᱮᱱ ᱢᱟᱨᱟᱝ ᱦᱚᱲ ᱵᱮᱱ ᱵᱮᱱᱟᱜᱼᱟ, ᱱᱚᱠᱨᱤ ᱵᱮᱱ ᱪᱟᱹᱠᱨᱤ ᱵᱮᱱ ᱧᱟᱢᱟ, ᱪᱮᱫ ᱵᱮᱱ ᱪᱤᱠᱟᱹᱭᱟ? ᱡᱩᱫᱤ ᱟᱵᱮᱱ ᱯᱟᱥ ᱮᱱᱟ ᱵᱮᱱ, ᱱᱟᱯᱟᱭ ᱱᱚᱢᱵᱚᱨ ᱛᱟᱵᱮᱱ ᱵᱮᱱ ᱯᱟᱥ ᱮᱱᱟ, ᱮᱱᱠᱷᱟᱱ ᱞᱟᱦᱟᱛᱮ ᱪᱟᱞᱟᱣ ᱠᱟᱛᱮ ᱪᱮᱫ ᱵᱮᱱ ᱪᱤᱠᱟᱹᱭᱟ? ᱡᱟᱦᱟᱸ ᱢᱮᱱ ᱱᱚᱣᱟ ᱟᱵᱮᱱ ᱵᱮᱱ ᱠᱩᱞᱤ ᱠᱮᱫ ᱞᱤᱧᱟ, ᱛᱚ ᱵᱷᱟᱞᱮ ᱠᱟᱛᱷᱟ ᱜᱮ, ᱥᱮ ᱥᱚᱵ ᱦᱚᱲ ᱵᱟᱲᱟᱭ ᱫᱚᱨᱠᱟᱨ᱾ ᱡᱮ ᱢᱮᱱᱛᱮ ᱱᱤᱭᱟᱹ ᱚᱞᱪᱤᱠᱤ ᱯᱟᱲᱦᱟᱜ ᱠᱟᱱᱟᱞᱤᱧ ᱥᱮ ᱱᱚᱠᱨᱤ ᱞᱟᱹᱜᱤᱫ, ᱪᱟᱹᱠᱨᱤ ᱞᱟᱹᱜᱤᱫ, ᱥᱮ ᱢᱚᱛᱞᱚᱵ ᱦᱚᱭ ᱥᱚᱠᱮ ᱫᱚ ᱧᱟᱢ ᱦᱚᱸ ᱫᱟᱲᱮᱭᱟᱜᱼᱟ ᱥᱮ ᱵᱟᱝ ᱧᱟᱢᱚᱜᱼᱟ, ᱞᱮᱠᱤᱱ ᱱᱚᱣᱟ ᱢᱤᱫᱴᱮᱡ ᱠᱟᱱᱟ ᱡᱮ ᱢᱮᱱᱛᱮ ᱟᱵᱚ ᱡᱮᱢᱚᱱ ᱥᱟᱱᱛᱟᱲ ᱠᱟᱱᱟ ᱵᱚᱱ, ᱛᱚ ᱥᱟᱱᱛᱟᱲ ᱦᱚᱯᱚᱱᱟᱜ ᱢᱤᱫᱴᱮᱱ ᱡᱟᱦᱟᱸ ᱩᱯᱨᱩᱢ ᱠᱟᱱᱟ, ᱚᱱᱟ ᱫᱚ ᱢᱮᱱᱟᱜ ᱜᱮᱭᱟ᱾ ᱟᱫᱚ ᱚᱱᱟ ᱦᱚᱸ ᱟᱹᱞᱤᱧ ᱞᱤᱧ ᱫᱚᱦᱚᱭᱟ, ᱪᱮᱫᱟᱜ ᱥᱮ ᱚᱱᱟ ᱟᱹᱞᱤᱧ ᱥᱟᱱᱛᱟᱲ ᱠᱟᱱᱟᱞᱤᱧ, ᱥᱟᱱᱛᱟᱲ ᱜᱮᱞᱤᱧ ᱛᱟᱦᱮᱱᱟ᱾ ᱟᱨ ᱚᱞᱪᱤᱠᱤ ᱞᱤᱧ ᱪᱮᱫ ᱮᱫᱟ ᱢᱮᱱᱛᱮ ᱡᱟᱦᱟᱸ ᱛᱤᱱᱟᱹᱜ ᱜᱮᱞᱤᱧ ᱯᱟᱲᱦᱟᱣ ᱠᱟᱱᱟ, ᱥᱚᱵ ᱜᱮᱞᱤᱧ ᱯᱟᱲᱦᱟᱣ ᱠᱟᱱᱟ, ᱦᱤᱱᱫᱤ ᱤᱝᱞᱤᱥ ᱚᱱᱟ ᱥᱚᱵ ᱞᱮ ᱵᱟᱲᱟᱭ ᱜᱮᱭᱟ᱾ ᱟᱨ ᱱᱤᱭᱟᱹ ᱚᱞᱪᱤᱠᱤ ᱦᱚᱸᱞᱤᱧ ᱢᱮᱱᱫᱟ ᱪᱮᱫᱟᱜ ᱤᱧ ᱛᱟᱭᱚᱢᱚᱜᱼᱟ? ᱛᱚ ᱚᱞᱪᱤᱠᱤ ᱡᱩᱫᱤ ᱟᱵᱚ ᱥᱟᱱᱛᱟᱲᱤ ᱤᱧ ᱦᱚᱲ ᱦᱤᱥᱟᱹᱵ ᱛᱮ ᱡᱩᱫᱤ ᱥᱟᱱᱛᱟᱲᱤ ᱜᱮ ᱵᱟᱹᱧ ᱵᱟᱲᱟᱭᱟ, ᱛᱚ ᱦᱚᱲ ᱚᱱᱟ ᱤᱧᱟᱹᱜ ᱟᱭᱳ ᱟᱲᱟᱝ ᱜᱮ ᱵᱟᱹᱧ ᱵᱟᱲᱟᱭᱟ, ᱛᱚ ᱟᱫᱚ ᱤᱧ ᱫᱚ ᱦᱚᱲ ᱢᱟᱹᱱᱢᱤ ᱫᱚ ᱵᱟᱝ᱾ ᱟᱨ ᱪᱮᱫᱟᱜ ᱥᱮ ᱢᱟᱹᱱᱢᱤ ᱫᱚ ᱦᱩᱭᱩᱜ ᱜᱮᱭᱟ ᱠᱚ ᱥᱚᱵ ᱦᱚᱲ ᱜᱮ, ᱟᱫᱚ ᱦᱚᱲ ᱦᱚᱸ ᱟᱢᱟᱜ ᱵᱷᱟᱥᱟ ᱡᱮᱢᱚᱱ ᱢᱮᱱ ᱠᱟᱫᱟ ᱠᱚ ᱡᱮ ᱟᱢᱟᱜ ᱫᱷᱚᱨᱚᱢ ᱫᱚ ᱟᱢᱜᱮ ᱧᱮᱞ ᱛᱟᱢ, ᱥᱮ ᱟᱢᱟᱜ ᱯᱟᱹᱨᱤᱥ ᱫᱚ ᱟᱢᱜᱮ ᱧᱮᱞ ᱛᱟᱢ᱾ ᱡᱟᱦᱟᱸ ᱢᱟᱱᱮ ᱤᱧ ᱦᱚᱲ ᱠᱟᱹᱱᱟᱹᱧ ᱛᱚ ᱤᱧᱟᱹᱜ ᱫᱷᱚᱨᱚᱢ ᱫᱚ ᱤᱧ ᱜᱤᱧ ᱵᱟᱧᱪᱟᱣᱟ, ᱦᱚᱲ ᱫᱚ ᱤᱧ ᱦᱮᱡ ᱠᱟᱛᱮ ᱵᱟᱭ ᱵᱟᱧᱪᱟᱣᱟ᱾ ᱛᱚ ᱚᱱᱟ ᱞᱟᱹᱜᱤᱫ ᱞᱤᱧ ᱢᱮᱱᱟ ᱡᱮ ᱢᱮᱱᱛᱮ ᱮᱠᱡᱟᱢ ᱚᱞ ᱠᱟᱛᱮ ᱦᱚᱸ ᱥᱮ ᱱᱤᱭᱟᱹ ᱵᱤᱱᱤᱰ ᱮᱢ ᱠᱟᱛᱮ ᱦᱚᱸ ᱡᱟᱦᱟᱸ ᱤᱱᱟᱹᱜ ᱜᱟᱱ ᱢᱟᱱᱮ ᱥᱚᱵ ᱦᱚᱲ ᱜᱮ ᱡᱟᱦᱟᱸᱭ ᱜᱮ ᱦᱤᱱᱫᱤ ᱤᱝᱞᱤᱥ ᱯᱟᱲᱦᱟᱜ ᱠᱟᱱᱟ ᱥᱮ ᱢᱟᱱᱮ ᱡᱮᱱᱚ ᱡᱷᱟᱲᱠᱷᱚᱸᱰ ᱨᱮᱱᱟᱜ ᱡᱟᱦᱟᱸ ᱡᱮᱠ ᱵᱳᱨᱰ ᱦᱩᱭᱩᱜ ᱠᱟᱱᱟ, ᱡᱟᱦᱟᱱᱟᱜ ᱵᱳᱨᱰ ᱜᱮ ᱠᱟᱱᱟ, ᱛᱚ ᱥᱚᱵ ᱱᱚᱠᱨᱤ ᱫᱚ ᱵᱟᱠᱚ ᱧᱟᱢ ᱮᱫᱟ᱾ ᱞᱮᱠᱤᱱ ᱟᱯᱱᱟᱨ ᱩᱯᱨᱩᱢ ᱫᱚ ᱢᱮᱱᱟᱜᱼᱟ ᱥᱮ, ᱡᱮ ᱟᱹᱞᱤᱧ ᱯᱟᱲᱦᱟᱣ ᱞᱮᱠᱷᱟ ᱠᱟᱱᱟᱞᱤᱧ, ᱡᱮ ᱟᱹᱞᱤᱧ ᱢᱮᱱᱛᱮᱧ ᱵᱟᱲᱟᱭᱟ, ᱡᱮ ᱢᱮᱱᱛᱮ ᱚᱞᱪᱤᱠᱤ ᱞᱤᱧ ᱵᱟᱲᱟᱭ, ᱯᱟᱲᱦᱟᱣ ᱞᱮᱱᱠᱷᱟᱱ ᱛᱷᱚᱲᱟ ᱜᱟᱱ ᱟᱹᱞᱤᱧ ᱞᱤᱧ ᱵᱩᱡᱽ ᱠᱮᱫᱟ ᱡᱮ ᱡᱟᱦᱟᱸ ᱟᱞᱮ ᱥᱮᱫ ᱱᱤᱭᱟᱹ ᱞᱮᱫᱟᱨᱤᱭᱟᱹ ᱠᱚᱨᱮ ᱫᱚ ᱡᱮᱢᱚᱱ ᱟᱞᱮ ᱞᱤᱧ ᱦᱮᱡ ᱠᱟᱱᱟ ᱞᱮᱫᱟᱨᱤᱭᱟᱹ ᱠᱷᱚᱡ, ᱥᱤᱫᱟᱹᱨᱰᱟᱸᱜᱟ ᱠᱷᱚᱡ, ᱛᱚ ᱟᱞᱮ ᱥᱮᱫ ᱫᱚ ᱵᱤᱫᱩ ᱪᱟᱸᱫᱟᱱ ᱥᱮ ᱡᱟᱦᱟᱱᱟᱜ ᱪᱮᱫ ᱦᱚᱸ ᱵᱟᱠᱚ ᱵᱟᱲᱟᱭᱟ᱾ ᱠᱷᱟᱹᱞᱤ ᱠᱚ ᱵᱟᱲᱟᱭᱟ ᱡᱮ ᱢᱮᱱᱛᱮ ᱥᱮᱫᱟᱭ ᱦᱟᱯᱲᱟᱢ ᱠᱚ ᱛᱟᱦᱮᱸ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ, ᱤᱱᱟᱹᱜ ᱜᱮ ᱵᱟᱲᱟᱭᱟᱠᱚ᱾ ᱟᱨ ᱚᱱᱟ ᱤᱥᱠᱮ ᱵᱟᱫ ᱫᱚ ᱵᱟᱠᱚ ᱵᱟᱲᱟᱭᱟ ᱪᱮᱫ ᱜᱮ᱾ ᱟᱫᱚ ᱟᱹᱞᱤᱧ ᱦᱚᱸ ᱱᱚᱰᱮ ᱞᱤᱧ ᱦᱮᱡ ᱮᱱᱟ, ᱛᱚ ᱟᱹᱞᱤᱧ ᱦᱚᱸ ᱚᱱᱟ ᱠᱚᱞᱤᱧ ᱪᱮᱫ ᱠᱮᱫᱟ, ᱥᱮ ᱚᱞᱪᱤᱠᱤ ᱪᱮᱫ ᱠᱟᱱᱟ, ᱚᱞᱪᱤᱠᱤ ᱞᱤᱧ ᱯᱟᱲᱦᱟᱣ ᱠᱮᱫᱟ᱾ ᱟᱨᱚ ᱡᱟᱦᱟᱸ ᱡᱤᱱᱤᱥ ᱠᱚ ᱡᱮᱢᱚᱱ ᱵᱤᱫᱩ ᱪᱟᱸᱫᱟᱱ ᱞᱤᱧ ᱯᱟᱲᱦᱟᱣ ᱮᱫᱟ, ᱛᱚ ᱚᱱᱟ ᱠᱚ ᱟᱭᱢᱟ ᱡᱤᱱᱤᱥ ᱞᱤᱧ ᱵᱩᱡᱽ ᱠᱮᱫᱟ, ᱦᱚᱲᱟᱜ ᱩᱯᱨᱩᱢ, ᱦᱚᱲᱟᱜ ᱤᱭᱟᱹ ᱠᱚᱦᱚᱸ, ᱢᱟᱹᱡᱷᱤ ᱠᱚ ᱡᱮᱢᱚᱱ ᱦᱩᱭᱩᱜ ᱛᱟᱦᱮᱱᱟ, ᱠᱟᱹᱢᱤ ᱦᱚᱲᱟᱜ ᱞᱟᱜᱟᱜᱼᱟ, ᱥᱮ ᱚᱱᱟ ᱠᱚᱞᱤᱧ ᱵᱩᱡᱽ ᱠᱮᱫᱟ᱾ ᱛᱚ ᱮᱥᱮ ᱵᱟᱛ ᱫᱚ ᱵᱟᱝ ᱠᱟᱱᱟ ᱡᱮ ᱢᱮᱱᱛᱮ ᱚᱞᱪᱤᱠᱤ ᱯᱟᱲᱦᱟᱣ ᱛᱮ ᱪᱮᱫ ᱜᱮ ᱵᱟᱝ ᱦᱩᱭᱩᱜᱼᱟ᱾ ᱚᱞᱪᱤᱠᱤ ᱯᱟᱲᱦᱟᱣ ᱛᱮᱦᱚᱸ ᱢᱟᱱᱮ ᱟᱯᱱᱟᱨ ᱩᱯᱨᱩᱢᱮᱢ ᱟᱴᱠᱟᱨ ᱮᱫᱟ, ᱟᱯᱱᱟᱨ ᱩᱯᱨᱩᱢ ᱵᱟᱵᱮᱱ ᱵᱩᱡᱟ ᱛᱚ ᱪᱮᱫ ᱜᱮ ᱵᱟᱵᱮᱱ ᱵᱩᱡᱽ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱱᱚᱣᱟ ᱡᱟᱦᱟᱸ ᱵᱚᱱ ᱧᱮᱞ ᱫᱟᱲᱮᱭᱟᱜ ᱠᱟᱱ, ᱡᱟᱦᱟᱸ ᱛᱤᱱᱟᱹᱜ ᱜᱮ ᱱᱚᱣᱟ ᱡᱷᱟᱲᱠᱷᱚᱸᱰ ᱨᱟᱡᱽ ᱵᱮᱱᱟᱣ ᱠᱟᱱᱟ, ᱟᱵᱚ ᱥᱟᱱᱛᱟᱲ ᱞᱟᱹᱜᱤᱫ ᱜᱮ, ᱢᱮᱱᱠᱷᱟᱱ ᱥᱟᱱᱛᱟᱲ ᱞᱟᱹᱜᱤᱫ ᱵᱮᱱᱟᱣ ᱠᱟᱱᱟ ᱧᱩᱛᱩᱢ ᱛᱮ, ᱢᱮᱱᱠᱷᱟᱱ ᱵᱟᱦᱨᱮ ᱨᱮᱱ ᱡᱟᱦᱟᱸ ᱛᱤᱱᱟᱹᱜ ᱤᱭᱩᱯᱤ ᱵᱤᱦᱟᱨ ᱠᱷᱚᱱ ᱦᱮᱡ ᱠᱟᱛᱮ ᱱᱚᱰᱮ ᱵᱤᱫᱷᱟᱭᱚᱠ ᱥᱮ ᱥᱟᱝᱥᱚᱫ ᱦᱮᱱᱟᱜ ᱟᱠᱟᱫ ᱠᱚ, ᱩᱱᱠᱩ ᱠᱚ ᱢᱮᱱᱫᱟ ᱢᱤᱫ ᱫᱷᱟᱣ ᱜᱟᱡᱮᱴ ᱯᱟᱥ ᱞᱮᱱᱟ ᱚᱞᱪᱤᱠᱤ ᱵᱷᱟᱥᱟ ᱛᱮ, ᱯᱮᱯᱟᱨ ᱪᱷᱟᱯᱟ ᱞᱮᱱᱟ, ᱢᱮᱱ ᱫᱟᱠᱚ ᱱᱚᱣᱟ ᱫᱚ ᱚᱠᱟ ᱨᱮᱱᱟᱜ ᱵᱷᱟᱥᱟ ᱠᱟᱱᱟ? ᱱᱩᱠᱩ ᱱᱚᱰᱮᱱ ᱠᱚ ᱡᱟᱦᱟᱸᱭ ᱥᱤᱯᱤ ᱥᱤᱝ ᱡᱟᱦᱟᱸᱭ ᱵᱤᱡᱮᱯᱤ ᱨᱮᱱ ᱵᱤᱫᱷᱟᱭᱚᱠ ᱠᱟᱱᱟ ᱠᱚ, ᱱᱩᱠᱤᱱ ᱠᱤᱱ ᱢᱮᱱᱫᱟ ᱱᱚᱣᱟ ᱫᱚ ᱪᱮᱫ ᱡᱤᱱᱤᱥ ᱠᱟᱱᱟ, ᱚᱠᱟ ᱨᱮᱱᱟᱜ ᱠᱟᱱᱟ, ᱪᱮᱫ ᱵᱟᱠᱚ ᱵᱟᱲᱟᱭᱟ᱾ ᱞᱮᱠᱤᱱ ᱩᱱᱠᱩᱣᱟᱜ ᱛᱮᱦᱮᱧ ᱠᱟᱨᱟᱨᱟ ᱡᱚᱵᱟᱵ ᱧᱮᱞᱚᱜ ᱠᱟᱱᱟ ᱱᱚᱰᱮ ᱱᱩᱠᱩ ᱡᱟᱦᱟᱸ ᱛᱤᱱᱟᱹᱜ ᱯᱟᱹᱴᱷᱩᱣᱟᱹ ᱠᱚ ᱥᱮᱴᱮᱨ ᱟᱠᱟᱱᱟ, ᱱᱩᱠᱩ ᱟᱵᱮᱱ ᱩᱫᱩᱜ ᱠᱚᱵᱮᱱ, ᱩᱱᱠᱩ ᱡᱟᱦᱟᱸ ᱛᱤᱱᱟᱹᱜ ᱠᱚ ᱢᱮᱱ ᱞᱮᱫᱟ ᱠᱤ ᱚᱞᱪᱤᱠᱤ ᱵᱷᱟᱥᱟ ᱫᱚ ᱪᱮᱫ ᱠᱟᱱᱟ, ᱚᱱᱟ ᱨᱮᱱᱟᱜ ᱡᱚᱵᱟᱵ ᱠᱟᱱᱟ ᱛᱮᱦᱮᱧ᱾ ᱟᱵᱚ ᱵᱚᱱ ᱧᱮᱞ ᱫᱟᱲᱮᱭᱟᱜᱼᱟ, 500ᱴᱤ ᱠᱚ ᱥᱩᱨ ᱞᱮᱱᱟ, ᱢᱮᱱᱠᱷᱟᱱ ᱛᱮᱦᱮᱧ 1000 ᱨᱮ ᱪᱟᱹᱞᱩᱜ ᱠᱟᱱ ᱛᱟᱵᱚᱱᱟ᱾ ᱟᱵᱮᱱᱟᱜ ᱩᱯᱨᱩᱢ ᱞᱤᱧ ᱦᱟᱛᱟᱣ ᱠᱷᱚᱡᱚᱜᱼᱟ᱾ ᱟᱹᱞᱤᱧᱟᱜ ᱧᱩᱛᱩᱢ ᱫᱚ ᱠᱟᱱᱟ ᱥᱩᱢᱤᱛᱨᱟ ᱠᱤᱥᱠᱩ, ᱟᱹᱛᱩ ᱧᱩᱛᱩᱢ ᱫᱚ ᱱᱟᱦᱲᱤ ᱯᱟᱦᱟᱲᱤ᱾ ᱚᱠᱟᱴᱟᱜ ᱥᱟᱵᱡᱮᱠᱴ ᱨᱮᱱᱟᱜ ᱮᱠᱡᱟᱢ ᱵᱮᱱ ᱮᱢ ᱠᱮᱜᱼᱟ? ᱮᱞᱠᱷᱟ᱾ ᱮᱞᱠᱷᱟ᱾ ᱦᱟᱭᱟᱨ ᱞᱳᱣᱟᱨ ᱚᱠᱟᱴᱟᱜ ᱵᱮᱱ ᱮᱢ ᱠᱮᱜᱼᱟ? ᱞᱳᱣᱟᱨ᱾ ᱟᱵᱮᱱ ᱞᱟᱦᱟ ᱥᱮᱫ ᱯᱟᱲᱦᱟᱣ ᱠᱟᱛᱮ ᱪᱮᱫ ᱵᱮᱱ ᱪᱤᱠᱟᱹᱭᱟ? ᱱᱚᱠᱨᱤ ᱠᱚᱫᱚ ᱧᱟᱢᱚᱜ ᱵᱟᱝ ᱧᱟᱢᱚᱜ, ᱚᱱᱟ ᱫᱚ ᱜᱮᱨᱮᱱᱴᱤ ᱫᱚ ᱵᱟᱹᱞᱤᱧ ᱵᱟᱲᱟᱭᱟ᱾ ᱯᱟᱲᱦᱟᱣ ᱠᱟᱛᱮ ᱡᱟᱦᱟᱱᱟᱜ ᱰᱤᱜᱽᱨᱤ ᱠᱚ ᱦᱟᱹᱥᱤᱞ᱾ ᱟᱹᱰᱤ ᱢᱚᱡᱽ᱾ ᱟᱨ ᱞᱟᱦᱟ ᱥᱮᱫ ᱩᱯᱨᱩᱢ ᱵᱟᱝ ᱦᱟᱛᱟᱣ ᱟᱵᱮᱱᱟᱜ ᱞᱟᱹᱭ ᱵᱮᱱ᱾ ᱡᱚᱛᱚ ᱠᱚᱜᱮ ᱡᱚᱦᱟᱨ᱾ ᱟᱹᱞᱤᱧ ᱫᱚ ᱠᱷᱮᱨᱣᱟᱞ ᱮᱵᱷᱮᱱ ᱚᱞ ᱤᱛᱩᱱ ᱟᱥᱲᱟ ᱨᱮᱱ ᱢᱤᱫᱴᱮᱱ ᱯᱟᱹᱴᱷᱩᱣᱟᱹ ᱠᱟᱱᱟᱞᱤᱧ᱾ ᱟᱨ ᱟᱹᱞᱤᱧ ᱫᱚ ᱱᱤᱛᱚᱜ ᱤᱱᱴᱟᱨ ᱨᱮᱱᱟᱜ ᱵᱤᱱᱤᱰ ᱞᱤᱧ ᱚᱞᱮᱫ ᱠᱟᱱᱟ᱾ ᱤᱱᱴᱟᱨ ᱨᱮ ᱡᱩᱫᱤ ᱵᱷᱟᱞᱮ ᱱᱚᱢᱵᱚᱨ ᱛᱮᱵᱮᱱ ᱯᱟᱥ ᱟᱣᱩᱴ ᱠᱮᱫ ᱠᱷᱟᱱ, ᱮᱱᱠᱷᱟᱱ ᱞᱟᱦᱟ ᱥᱮᱫ ᱪᱮᱫ ᱵᱮᱱ ᱠᱟᱹᱢᱤ ᱦᱚᱨᱟ ᱪᱮᱫ ᱛᱟᱦᱮᱱ ᱛᱟᱵᱮᱱᱟ? ᱠᱟᱹᱢᱤ ᱦᱚᱨᱟ ᱫᱚ ᱛᱟᱦᱮᱱ ᱛᱟᱹᱞᱤᱧᱟ ᱡᱮ ᱱᱚᱜᱼᱚᱭ ᱱᱤᱛᱚᱜ ᱟᱵᱚ ᱱᱚᱜᱼᱚᱭ ᱟᱵᱚᱣᱟᱜ ᱵᱷᱟᱥᱟ ᱥᱚᱝᱵᱤᱫᱷᱟᱱ ᱨᱮ ᱥᱮᱞᱮᱫ ᱠᱟᱱᱟ, ᱯᱷᱤᱨ ᱵᱷᱤ ᱨᱮᱦᱚᱸ ᱱᱤᱛᱚᱜ ᱟᱵᱚ ᱱᱚᱜᱼᱚᱭ ᱥᱠᱩᱞ ᱠᱚᱨᱮ ᱢᱟᱪᱮᱫ ᱢᱟᱪᱮᱛᱟᱹᱱᱤ ᱠᱚ ᱥᱚᱨᱠᱟᱨ ᱵᱟᱭ ᱵᱚᱦᱟᱞᱤᱭᱮᱫ ᱠᱚᱣᱟ᱾ ᱛᱚ ᱚᱱᱟᱜᱮ ᱥᱚᱨᱠᱟᱨ ᱴᱷᱮᱡ ᱫᱟᱹᱵᱤ ᱥᱟᱠᱟᱢ ᱵᱚᱱ ᱮᱢᱟ ᱡᱮ ᱢᱮᱱᱛᱮ ᱤᱭᱟᱹ ᱠᱚᱢᱟ, ᱵᱚᱦᱟᱞᱤ ᱠᱚᱢᱟ, ᱟᱨ ᱢᱟᱪᱮᱫ ᱢᱟᱪᱮᱛᱟᱹᱱᱤ ᱵᱚᱦᱟᱞᱤ ᱠᱚᱢᱟ, ᱟᱨ ᱟᱵᱚᱣᱟᱜ ᱱᱚᱣᱟ ᱪᱤᱠᱤ ᱞᱤᱯᱤ ᱟᱵᱚᱣᱟᱜ ᱦᱚᱸ ᱞᱟᱦᱟ ᱥᱮᱫ ᱵᱟᱲᱦᱟᱜ ᱛᱟᱵᱚᱱ ᱢᱟ᱾ ᱛᱚ ᱡᱟᱦᱟᱸ ᱛᱤᱱᱟᱹᱜ ᱜᱮ ᱟᱵᱚ ᱨᱟᱡᱽᱱᱤᱛᱤ ᱨᱮ ᱦᱮᱱᱟᱜ ᱟᱠᱟᱫ ᱯᱮᱭᱟ, ᱪᱟᱦᱮ ᱞᱳᱠ ᱥᱚᱵᱷᱟ ᱥᱮ ᱵᱤᱫᱷᱟᱱ ᱥᱚᱵᱷᱟ ᱨᱮ, ᱡᱟᱦᱟᱸ ᱛᱤᱱᱟᱹᱜ ᱜᱮ ᱱᱚᱣᱟ ᱪᱮᱱᱮᱞ ᱯᱮ ᱧᱮᱞᱮᱫ ᱠᱷᱟᱱ, ᱟᱹᱞᱤᱧ ᱴᱷᱮᱡ, ᱟᱯᱮ ᱴᱷᱮᱡ ᱱᱮᱦᱚᱨ ᱛᱟᱦᱮᱱᱟ, ᱡᱟᱦᱟᱸ ᱛᱤᱱᱟᱹᱜ ᱜᱮ ᱱᱩᱠᱩ ᱡᱟᱦᱟᱸ ᱛᱤᱱᱟᱹᱜ ᱯᱟᱹᱴᱷᱩᱣᱟᱹ ᱦᱮᱱᱟᱜ ᱟᱠᱟᱫ, ᱱᱩᱠᱩᱣᱟᱜ ᱢᱟᱝ ᱠᱟᱱᱟ, ᱱᱩᱠᱩ ᱯᱟᱲᱦᱟᱣ ᱠᱟᱛᱮ ᱤᱱᱴᱟᱨ, 10+2 ᱨᱮᱱᱟᱜ ᱦᱩᱭᱩᱜ ᱠᱟᱱ ᱛᱟᱵᱮᱱᱟ ᱮᱠᱡᱟᱢ, ᱚᱱᱟ ᱦᱩᱭᱩᱜ ᱠᱟᱱ ᱛᱟᱵᱮᱱᱟ, ᱦᱟᱭᱟᱨ ᱞᱳᱣᱟᱨ ᱥᱚᱵ ᱜᱮ ᱦᱩᱭᱩᱜ ᱠᱟᱱᱟ᱾ ᱛᱚ ᱱᱩᱠᱩᱣᱟᱜ ᱢᱤᱫᱴᱮᱱ ᱟᱹᱰᱤ ᱢᱟᱨᱟᱝ ᱠᱚᱥᱪᱮᱱ ᱟᱯᱮ ᱴᱷᱮᱡ ᱦᱮᱱᱟᱜᱼᱟ, ᱡᱮ ᱱᱩᱠᱩ ᱯᱟᱥ ᱟᱣᱩᱴ ᱠᱟᱛᱮ ᱚᱲᱟᱜ ᱨᱮ ᱫᱩᱲᱩᱵ ᱫᱚ ᱵᱟᱝ, ᱟᱯᱮ ᱴᱷᱮᱡ ᱵᱟᱨ ᱵᱟᱨ ᱢᱟᱝ ᱦᱮᱱᱟᱜᱼᱟ, ᱦᱟᱨ ᱡᱟᱦᱟᱸ ᱛᱤᱱᱟᱹᱜ ᱪᱷᱳᱴᱳ ᱠᱟᱹᱴᱤᱡ ᱞᱟᱹᱴᱩ ᱤᱭᱟᱹ ᱥᱚᱝᱜᱚᱴᱷᱚᱱ ᱠᱚ ᱵᱮᱱᱟᱣ ᱠᱟᱜ, ᱥᱮ ᱟᱥᱮᱠᱟ ᱥᱮᱫ ᱠᱷᱚᱡ ᱥᱮ ᱟᱭᱥᱮᱠ ᱠᱷᱚᱡ ᱥᱮ ᱟᱨᱚ ᱡᱟᱦᱟᱸ ᱛᱤᱱᱟᱹᱜ ᱜᱮ ᱮᱠᱟᱰᱮᱢᱤ ᱦᱮᱱᱟᱜᱼᱟ, ᱯᱚᱱᱰᱤᱛ ᱨᱚᱜᱷᱩᱱᱟᱛᱷ ᱢᱩᱨᱢᱩ ᱮᱠᱟᱰᱮᱢᱤ ᱠᱚᱨᱚᱱᱰᱤ, ᱚᱱᱛᱮ ᱡᱚᱛᱚ ᱴᱷᱮᱡ ᱠᱷᱚᱱ ᱜᱮ ᱢᱟᱝ ᱦᱮᱱᱟᱜᱼᱟ ᱡᱮ ᱟᱯᱮ ᱡᱟᱦᱟᱸ ᱛᱤᱱᱟᱹᱜ ᱜᱮ ᱥᱟᱱᱛᱟᱲ ᱱᱮᱛᱟ ᱠᱚ ᱦᱮᱱᱟᱜ ᱟᱠᱟᱫ ᱯᱮᱭᱟ, ᱟᱯᱮᱭᱟᱜ ᱦᱚᱸ ᱠᱟᱹᱢᱤ ᱦᱚᱨᱟ ᱢᱤᱫᱴᱮᱡ ᱛᱟᱦᱮᱱᱟ ᱡᱮ ᱱᱩᱠᱩ ᱡᱟᱦᱟᱸ ᱛᱤᱱᱟᱹᱜ ᱟᱵᱚ ᱯᱟᱲᱦᱟᱣ ᱠᱟᱛᱮ ᱠᱚ ᱯᱟᱥ ᱟᱣᱩᱴᱚᱜ ᱠᱟᱱᱟ, ᱱᱩᱠᱩ ᱪᱮᱫ ᱞᱮᱠᱟ ᱠᱟᱛᱮ ᱨᱳᱡᱽᱜᱟᱨ ᱠᱚ ᱧᱟᱢᱟ ᱥᱮ ᱪᱮᱫ ᱞᱮᱠᱟ ᱥᱮᱴᱮᱞᱢᱮᱱᱴ ᱦᱩᱭᱩᱜᱼᱟ, ᱱᱚᱣᱟ ᱨᱮ ᱟᱯᱮ ᱠᱟᱹᱢᱤ ᱨᱤᱠᱟᱹ ᱦᱩᱭᱩᱜ ᱛᱟᱯᱮᱭᱟ᱾ ᱟᱨ ᱱᱚᱛᱮ ᱟᱨ ᱢᱤᱫᱴᱮᱡ ᱦᱮᱱᱟᱭ ᱛᱟᱵᱮᱱᱟᱭ ᱯᱟᱹᱴᱷᱩᱣᱟᱹ, ᱱᱩᱠᱤᱱ ᱦᱚᱸᱞᱤᱧ ᱠᱩᱞᱤ ᱠᱟᱱᱟ᱾ ᱟᱵᱮᱱᱟᱜ ᱩᱯᱨᱩᱢ ᱞᱟᱹᱭ ᱵᱮᱱ᱾ ᱡᱚᱦᱟᱨ ᱜᱮ, ᱟᱹᱞᱤᱧᱟᱜ ᱧᱩᱛᱩᱢ ᱫᱚ ᱱᱚᱢᱤᱛᱟ ᱴᱩᱰᱩ᱾ ᱟᱹᱞᱤᱧ ᱫᱚ ᱠᱷᱮᱨᱣᱟᱞ ᱮᱵᱷᱮᱱ ᱚᱞ ᱤᱛᱩᱱ ᱟᱥᱲᱟ ᱨᱮᱱ ᱯᱟᱹᱴᱷᱩᱣᱟᱹ ᱠᱟᱱᱟᱞᱤᱧ᱾ ᱟᱵᱮᱱ ᱛᱤᱱ ᱚᱠᱟᱴᱟᱜ ᱮᱠᱡᱟᱢ ᱵᱮᱱ ᱮᱢ ᱠᱮᱜᱼᱟ? ᱟᱹᱞᱤᱧ ᱛᱤᱦᱤᱧ ᱟᱥᱮᱠᱟ ᱨᱮᱱᱟᱜ ᱤᱱᱴᱟᱨ ᱨᱮᱱᱟᱜ ᱵᱤᱱᱤᱰ ᱞᱤᱧ ᱚᱞ ᱠᱮᱫᱟ᱾ ᱛᱚ ᱟᱹᱞᱤᱧ ᱱᱚᱣᱟ ᱢᱮᱱ ᱥᱟᱱᱟᱭᱮᱫ ᱞᱤᱧᱟ, ᱴᱷᱤᱠ ᱜᱮᱭᱟ, ᱚᱞ ᱪᱤᱠᱤ ᱫᱚ ᱟᱹᱰᱤ ᱢᱚᱡᱽ ᱵᱚᱱ ᱥᱮᱬᱟ ᱠᱮᱜᱼᱟ ᱥᱮ ᱱᱤᱛᱚᱜ ᱯᱟᱲᱦᱟᱣ ᱠᱟᱛᱮ ᱯᱟᱥ ᱟᱣᱩᱴᱚᱜ ᱠᱟᱱᱟ ᱵᱚᱱ, ᱢᱮᱱᱠᱷᱟᱱ ᱪᱮᱫ ᱞᱮᱠᱟ ᱱᱤᱛᱚᱜ ᱚᱞ ᱪᱤᱠᱤ ᱯᱮ ᱯᱟᱲᱦᱟᱜ ᱠᱟᱱᱟ ᱚᱱᱠᱟ ᱜᱮ ᱡᱳᱨ ᱞᱟᱜᱟᱣ ᱦᱩᱭᱩᱜ ᱛᱟᱵᱚᱱᱟ᱾ ᱟᱨ ᱡᱟᱦᱟᱸᱭ ᱟᱵᱚ ᱵᱷᱳᱴ ᱮᱢ ᱠᱟᱛᱮ ᱯᱨᱚᱛᱤᱱᱤᱫᱷᱤ ᱵᱚᱱ ᱵᱮᱱᱟᱣ ᱠᱚᱣᱟ, ᱩᱱᱠᱩ ᱴᱷᱮᱱ ᱟᱵᱚᱣᱟᱜ ᱢᱤᱫᱴᱮᱱ ᱥᱚᱠᱛ ᱢᱟᱝ ᱛᱟᱦᱮᱱᱟ ᱡᱮ ᱟᱞᱮ ᱯᱟᱲᱦᱟᱣ ᱠᱟᱛᱮ ᱵᱮᱨᱳᱡᱽᱜᱟᱨ ᱵᱟᱞᱮ ᱛᱟᱦᱮᱱᱟ᱾ ᱦᱟᱨ ᱥᱠᱩᱞ ᱨᱮ ᱚᱞ ᱪᱤᱠᱤ ᱢᱟᱪᱮᱫ ᱵᱚᱦᱟᱞ ᱦᱩᱭ ᱪᱮ, ᱱᱚᱣᱟ ᱨᱮ ᱛᱤᱱᱟᱹᱜ ᱥᱟᱯᱳᱨᱴ ᱢᱮᱱᱟᱜ ᱛᱟᱯᱮᱭᱟ? ᱟᱞᱮ ᱥᱟᱱᱟᱢ ᱦᱚᱲᱟᱜ ᱜᱮ ᱱᱤᱭᱟᱹ ᱨᱮ ᱥᱟᱯᱳᱨᱴ ᱢᱮᱱᱟᱜ ᱛᱟᱞᱮᱭᱟ, ᱪᱮᱫᱟᱜ ᱥᱮ ᱟᱞᱮ ᱚᱞ ᱪᱤᱠᱤ ᱯᱟᱲᱦᱟᱣ ᱠᱟᱛᱮ ᱞᱮ ᱫᱩᱲᱩᱵ ᱠᱟᱱᱟ᱾ ᱩᱱᱟᱹᱜ ᱫᱤᱱ ᱠᱷᱚᱱ ᱚᱞ ᱪᱤᱠᱤ ᱯᱟᱲᱦᱟᱣ ᱦᱩᱭᱩᱜ ᱠᱟᱱᱟ, ᱱᱤᱛᱚᱜ ᱦᱚᱸ ᱢᱤᱫᱴᱟᱝ ᱦᱚᱸ ᱴᱤᱪᱟᱨ ᱵᱟᱦᱟᱞᱤ ᱥᱮ ᱚᱠᱟ ᱥᱠᱩᱞ ᱨᱮᱦᱚᱸ ᱯᱟᱲᱦᱟᱣ ᱞᱟᱹᱜᱤᱫ ᱴᱤᱪᱟᱨ ᱵᱟᱝ ᱠᱚ ᱢᱟᱝ ᱠᱟᱜ ᱞᱮᱭᱟ᱾ ᱟᱨ ᱱᱟ ᱥᱚᱨᱠᱟᱨ ᱛᱚᱨᱚᱯ ᱥᱮᱫ ᱠᱷᱚᱱ ᱡᱟᱦᱟᱱᱟᱜ ᱠᱚ ᱢᱮᱱ ᱠᱟᱜ ᱞᱮᱭᱟ ᱡᱮ ᱦᱮᱸ ᱴᱤᱪᱟᱨ ᱵᱟᱦᱟᱞᱤ ᱦᱩᱭᱩᱜᱼᱟ, ᱥᱟᱱᱛᱟᱞᱤ, ᱢᱚᱛᱞᱚᱵ ᱪᱮᱫ ᱜᱮ ᱵᱟᱝ ᱠᱚ ᱮᱢᱚᱜ ᱠᱟᱱᱟ ᱱᱤᱛᱚᱜ ᱦᱚᱸ᱾ ᱤᱱᱟᱹᱜ ᱥᱚᱨᱠᱟᱨ ᱠᱚ ᱦᱮᱡ ᱮᱱᱟ, ᱦᱮᱡ ᱠᱟᱛᱮ ᱠᱚ ᱫᱩᱲᱩᱵ ᱠᱟᱱᱟ᱾ ᱟᱯᱱᱟ ᱡᱮᱥᱮ ᱠᱤ ᱦᱮᱢᱚᱱᱛ ᱥᱚᱨᱮᱱ ᱦᱚᱸ, ᱟᱨ ᱡᱮᱥᱮ ᱠᱤ ᱱᱤᱛᱚᱜ ᱦᱟᱞ ᱯᱷᱤᱞᱦᱟᱞ ᱨᱮ ᱵᱷᱮᱠᱮᱱᱥᱤ ᱦᱮᱡ ᱟᱠᱟᱱᱟ ᱡᱷᱟᱲᱠᱷᱚᱸᱰ ᱠᱚᱱᱥᱴᱮᱵᱚᱞ ᱨᱮᱱᱟᱜ, ᱚᱱᱟᱨᱮ ᱥᱟᱱᱛᱷᱟᱞᱤ ᱨᱮ ᱢᱤᱫᱴᱟᱝ ᱦᱚᱸ ᱥᱤᱴ ᱵᱟᱹᱱᱩᱜᱼᱟ, ᱱᱟ ᱡᱮᱭᱥᱮ ᱠᱤ ᱛᱤᱨᱞᱟᱹ ᱦᱚᱯᱚᱱᱟᱜ ᱢᱮᱱᱟᱜᱼᱟ, ᱱᱟ ᱦᱤᱨᱞᱟᱹ ᱦᱚᱯᱚᱱᱟᱜ ᱢᱮᱱᱟᱜᱼᱟ᱾ ᱱᱚᱣᱟ ᱵᱟᱠᱷᱨᱟ ᱛᱮ ᱟᱹᱞᱤᱧ ᱵᱟᱵᱩᱞᱟᱞ ᱢᱟᱨᱟᱱᱰᱤ ᱥᱟᱞᱟᱜ ᱞᱤᱧ ᱜᱟᱯᱟᱞ ᱢᱟᱨᱟᱣ ᱞᱮᱫᱟ, ᱩᱱᱠᱤᱱ ᱠᱤᱱ ᱵᱟᱲᱟᱭᱟ ᱱᱚᱣᱟ ᱨᱮᱱᱟᱜ ᱯᱟᱛᱟ ᱜᱮ ᱵᱟᱹᱱᱩᱜ ᱛᱟᱹᱠᱤᱱᱟ᱾ ᱡᱩᱫᱤ ᱯᱚᱪ ᱦᱚᱸ ᱵᱟᱭ ᱵᱟᱲᱟᱭᱟ ᱟᱨ ᱵᱤᱯᱚᱪ ᱦᱚᱸ ᱵᱟᱭ ᱵᱟᱲᱟᱭᱟ, ᱛᱚ ᱯᱚᱪ ᱟᱨ ᱵᱤᱯᱚᱪ ᱨᱮᱱᱟᱜ ᱢᱟᱱᱮ ᱪᱮᱫ ᱦᱩᱭᱱᱟ? ᱛᱚ ᱱᱚᱜᱼᱚᱭ ᱱᱚᱣᱟ ᱡᱟᱦᱟᱸ ᱛᱤᱱᱟᱹᱜ ᱱᱤᱛᱚᱜ ᱠᱚ ᱡᱟᱨᱣᱟ ᱟᱠᱟᱱ ᱯᱟᱹᱴᱷᱩᱣᱟᱹ, ᱱᱩᱠᱩ ᱠᱚ ᱯᱟᱲᱦᱟᱜ ᱠᱟᱱᱟ ᱠᱚ, ᱯᱟᱥ ᱟᱣᱩᱴᱚᱜ ᱠᱟᱱᱟ ᱠᱚ, ᱟᱨ ᱱᱩᱠᱩᱣᱟᱜ ᱢᱟᱝ ᱦᱮᱱᱟᱜᱼᱟ ᱡᱮ ᱡᱟᱦᱟᱸ ᱛᱤᱱᱟᱹᱜ ᱥᱠᱩᱞ ᱦᱮᱱᱟᱜᱼᱟ ᱡᱚᱛᱚ ᱨᱮ ᱥᱟᱱᱛᱟᱞᱤ ᱚᱞᱪᱤᱠᱤ ᱢᱟᱪᱮᱫ ᱵᱚᱦᱟᱞᱤ ᱦᱩᱭ ᱫᱚᱨᱠᱟᱨ᱾ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱥᱟᱱᱟᱢ ᱠᱚ ᱡᱚᱦᱟᱨ᱾